ᱟᱨ ᱵᱟᱯᱮ ᱵᱟᱲᱟᱭᱟ ᱛᱮᱦᱮᱧ ᱟᱵᱚ ᱟᱹᱛᱩ ᱨᱮ ᱦᱚᱲᱮ ᱜᱚᱡ ᱟᱠᱟᱱᱟ? ᱟᱨ ᱚᱠᱚᱭ ᱦᱚᱲᱮ ᱜᱚᱡ ᱮᱱᱟ ᱟᱵᱚ ᱟᱹᱛᱩ ᱨᱮᱫᱚ? ᱵᱟᱯᱮ ᱵᱟᱲᱟᱭᱟ ᱱᱚ? ᱵᱟᱝᱟ, ᱵᱟᱝᱞᱮ ᱵᱟᱲᱟᱭᱟ᱾ ᱥᱤᱵᱩ ᱥᱚᱨᱮᱱ ᱭᱟ᱾ ᱥᱤᱵᱩ ᱥᱚᱨᱮᱱ? ᱦᱳᱭ, ᱫᱤᱥᱚᱢ ᱜᱩᱨᱩ ᱥᱤᱵᱩ ᱥᱚᱨᱮᱱ ᱢᱮᱱ ᱵᱟᱲᱟᱭᱟ ᱠᱚ᱾ ᱟᱨᱮ, ᱥᱟᱞᱟ ᱥᱤᱵᱩ ᱥᱚᱨᱮᱱ᱾ ᱥᱮ ᱦᱚᱲ ᱯᱮ ᱧᱮᱞᱮᱫ ᱠᱚ ᱛᱟᱵᱚᱱᱟ, ᱟᱵᱚᱨᱮᱱ ᱵᱚᱠᱟ ᱪᱮᱫᱟ ᱦᱚᱲ, ᱡᱟᱦᱟᱸ ᱯᱮ ᱧᱮᱞ ᱫᱟᱲᱮᱭᱟᱜ ᱠᱟᱱᱟ, ᱢᱤᱫᱴᱮᱱ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ ᱵᱚᱸᱜᱟ ᱛᱟᱞᱟᱭᱮᱱ ᱠᱷᱟᱱ ᱟᱭᱢᱟ ᱫᱤᱥᱚᱢ ᱦᱚᱲ ᱨᱮᱱ ᱠᱚ ᱨᱟᱜ ᱠᱮᱫᱟ, ᱞᱮᱠᱤᱱ ᱱᱩᱠᱩ ᱵᱚᱠᱟ ᱪᱮᱫᱟ ᱫᱚ ᱥᱤᱵᱩ ᱥᱚᱨᱮᱱ ᱵᱟᱨᱮᱛᱮ ᱟᱹᱰᱤ ᱠᱚ ᱨᱟᱹᱥᱠᱟᱹᱭᱮᱱᱟ, ᱥᱮ ᱢᱤᱫᱴᱮᱱ ᱯᱟᱨᱴᱤ ᱠᱚ ᱢᱟᱱᱟᱣ ᱠᱮᱫᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ, ᱡᱚᱛᱚ ᱱᱚᱣᱟ ᱵᱷᱤᱰᱤᱭᱳ ᱨᱮᱧ ᱵᱩᱡᱷᱟᱹᱣ ᱯᱮᱭᱟ᱾ ᱪᱮᱫᱟᱜ ᱥᱮ ᱛᱚ ᱯᱟᱞᱮ ᱫᱚ ᱪᱚᱞᱚ ᱢᱤᱫᱴᱮᱱ ᱵᱷᱤᱰᱤᱭᱳ ᱵᱚᱱ ᱧᱮᱞ ᱞᱮᱜᱮ᱾ ᱚᱠᱚᱭ ᱦᱚᱲᱮ ᱜᱚᱡ ᱮᱱᱟ ᱟᱵᱚ ᱟᱹᱛᱩ ᱨᱮᱫᱚ? ᱵᱟᱯᱮ ᱵᱟᱲᱟᱭᱟ ᱱᱚ? ᱵᱟᱝᱟ, ᱵᱟᱝᱞᱮ ᱵᱟᱲᱟᱭᱟ᱾ ᱥᱤᱵᱩ ᱥᱚᱨᱮᱱ ᱭᱟ᱾ ᱥᱤᱵᱩ ᱥᱚᱨᱮᱱ? ᱦᱳᱭ, ᱫᱤᱥᱚᱢ ᱜᱩᱨᱩ ᱥᱤᱵᱩ ᱥᱚᱨᱮᱱ ᱢᱮᱱ ᱵᱟᱲᱟᱭᱟ ᱠᱚ᱾ ᱟᱨᱮ, ᱥᱟᱞᱟ ᱥᱤᱵᱩ ᱥᱚᱨᱮᱱ᱾ ᱛᱚ ᱡᱟᱦᱟᱸ ᱱᱚᱣᱟ ᱵᱷᱤᱰᱤᱭᱳ ᱯᱮ ᱧᱮᱞ ᱠᱮᱫᱟ, ᱱᱚᱣᱟ ᱵᱷᱤᱰᱤᱭᱳ ᱧᱮᱞ ᱠᱟᱛᱮ ᱤᱧᱟᱹᱜ ᱚᱱᱛᱚᱨ ᱢᱚᱱᱮ ᱠᱷᱚᱱ ᱟᱹᱰᱤ ᱫᱩᱠ ᱤᱧ ᱟᱹᱭᱠᱟᱹᱣ ᱠᱮᱫᱟ, ᱟᱨ ᱯᱟᱥᱮᱡ ᱟᱯᱮ ᱦᱚᱸ ᱡᱟᱹᱨᱩᱲ ᱫᱩᱠ ᱯᱮ ᱟᱹᱭᱠᱟᱹᱣᱟ᱾ ᱪᱮᱫᱟᱜ ᱥᱮ ᱢᱤᱫᱴᱮᱱ ᱟᱵᱚ ᱞᱟᱹᱜᱤᱫ, ᱢᱟᱱᱮ, ᱵᱟᱲᱟᱭ ᱜᱮᱭᱟ ᱯᱮ, ᱥᱤᱵᱩ ᱥᱚᱨᱮᱱ, ᱢᱟᱱᱮ, ᱦᱚᱞᱟ ᱢᱟᱦᱫᱮᱨ 4 ᱛᱟᱹᱨᱤᱠᱷ ᱦᱤᱞᱳᱜ ᱵᱚᱸᱜᱟ ᱛᱟᱞᱟᱭᱮᱱ ᱛᱟᱵᱚᱱᱟ᱾ ᱛᱚ ᱛᱤᱱᱟᱹᱜ ᱠᱚᱥᱴᱚ, ᱜᱚᱴᱟ ᱫᱤᱥᱚᱢ ᱨᱮᱱ ᱦᱚᱲ ᱠᱚ ᱨᱟᱜ ᱠᱮᱫᱟ ᱠᱚ, ᱦᱚᱢᱚᱨ ᱠᱮᱫᱟ ᱠᱚ, ᱞᱮᱠᱤᱱ ᱱᱩᱠᱩ ᱵᱚᱠᱟ ᱪᱮᱫᱟ ᱦᱚᱲ ᱫᱚ, ᱢᱟᱱᱮ, ᱥᱤᱵᱩ ᱥᱚᱨᱮᱱ ᱮ ᱵᱚᱸᱜᱟ ᱛᱟᱞᱟᱭᱮᱱ ᱠᱷᱟᱱ ᱱᱩᱠᱩ ᱯᱟᱨᱴᱤ ᱫᱟᱠᱚ, ᱤᱱᱡᱚᱭ ᱫᱟᱠᱚ, ᱨᱟᱹᱥᱠᱟᱹᱜ ᱠᱟᱱᱟ ᱠᱚ᱾ ᱛᱚ ᱦᱩᱫᱤᱥ ᱫᱟᱲᱮᱭᱟᱜ ᱠᱟᱱᱟ ᱯᱮ, ᱟᱵᱚ ᱫᱩᱱᱤᱭᱟᱹ ᱨᱮᱫᱚ ᱛᱤᱱᱟᱹᱜ ᱵᱚᱠᱟ ᱪᱮᱫᱟ ᱦᱚᱲ ᱢᱮᱱᱟᱜ ᱠᱚᱣᱟ᱾ ᱭᱟᱨ, ᱩᱱᱤ ᱢᱤᱫᱴᱮᱱ ᱟᱵᱚ ᱞᱟᱹᱜᱤᱫ ᱥᱤᱠᱥᱤᱛ ᱦᱚᱲᱮ ᱛᱟᱦᱮᱸ ᱠᱟᱱᱟ᱾ ᱪᱮᱫᱟᱜ ᱥᱮ ᱵᱤᱦᱟᱨ ᱠᱷᱚᱱ ᱡᱷᱟᱲᱠᱷᱚᱸᱰ ᱮ ᱟᱞᱟᱜᱽ ᱠᱮᱫᱟ, ᱟᱨ ᱩᱱᱟᱹᱜ, ᱢᱟᱱᱮ, ᱤᱝᱨᱮᱡᱽ ᱥᱚᱸᱜᱮ ᱞᱟᱹᱲᱦᱟᱹᱭ ᱠᱟᱛᱮ ᱥᱮ ᱟᱭᱢᱟ, ᱢᱟᱱᱮ, ᱟᱭᱢᱟ ᱦᱚᱲ ᱥᱚᱸᱜᱮ ᱞᱟᱹᱲᱦᱟᱹᱭ ᱠᱟᱛᱮ ᱟᱵᱚᱣᱟᱜ ᱡᱟᱭᱜᱟ ᱡᱚᱢᱤ ᱠᱚ ᱨᱮᱡ ᱠᱮᱫ ᱵᱚᱱᱟ, ᱚᱫᱷᱤᱠᱟᱨ ᱮ ᱠᱚᱭᱟᱜ ᱵᱚᱱᱟ᱾ ᱞᱮᱠᱤᱱ ᱢᱤᱫᱴᱮᱱ ᱦᱚᱲ ᱦᱚᱯᱚᱱ ᱩᱱᱤᱭᱟᱜ ᱜᱚᱡᱚᱜ ᱰᱟᱦᱟᱨ ᱨᱮ, ᱢᱟᱱᱮ, ᱠᱚ ᱨᱟᱹᱥᱠᱟᱹᱜ ᱠᱟᱱᱟ, ᱤᱱᱡᱚᱭᱮᱫ ᱠᱟᱱᱟ ᱠᱚ᱾ ᱞᱮᱠᱤᱱ ᱱᱩᱠᱩ ᱵᱚᱭᱦᱟ, ᱱᱤᱭᱟᱹ ᱜᱤᱧ ᱢᱮᱛᱟ ᱠᱚᱣᱟ, ᱟᱯᱮ ᱫᱚ ᱱᱩᱱᱟᱹᱜ ᱞᱮᱞᱦᱟ ᱢᱮᱱᱟᱜ ᱯᱮ, ᱱᱩᱱᱟᱹᱜ ᱞᱮᱞᱦᱟ ᱢᱮᱱᱟᱜ ᱯᱮᱭᱟ ᱭᱟᱨ, ᱚᱠᱟ ᱮᱝᱜᱮᱞ ᱨᱮ ᱯᱟᱲᱦᱟᱣ ᱮᱱᱟ ᱥᱮ ᱪᱮᱫ ᱠᱷᱟᱹᱛᱤᱨ ᱛᱮ ᱱᱚᱝᱠᱟ ᱫᱚᱯᱮ ᱪᱤᱠᱟ ᱠᱮᱫᱟ? ᱛᱚ ᱜᱟᱛᱮ ᱠᱚ, ᱱᱤᱭᱟᱹ ᱜᱤᱧ ᱢᱮᱱᱟ, ᱟᱨ ᱱᱩᱠᱩ, ᱢᱟᱱᱮ, ᱯᱷᱟᱭᱱᱟᱞᱤ, ᱢᱟᱱᱮ, ᱱᱩᱠᱩ ᱤᱠᱟᱹ ᱠᱚ ᱠᱚᱭ ᱪᱩᱠᱟᱹᱣ ᱮᱱᱟ᱾ ᱛᱚ ᱜᱟᱛᱮ ᱠᱚ, ᱱᱤᱭᱟᱹ ᱜᱤᱧ ᱢᱮᱱᱟ ᱡᱮ ᱱᱩᱠᱩᱣᱟᱜ ᱤᱠᱟᱹ ᱵᱷᱤᱰᱤᱭᱳ ᱛᱷᱚᱲᱟ ᱜᱟᱱ ᱵᱚᱱ ᱧᱮᱞ ᱞᱮᱜᱮ᱾ ᱵᱷᱤᱰᱤᱭᱳ ᱛᱟᱞᱟᱛᱮ ᱟᱞᱮ ᱫᱷᱟᱹᱨᱛᱤ ᱨᱮᱱ ᱥᱟᱱᱟᱢ ᱦᱚᱲ ᱴᱷᱮᱱ ᱤᱠᱟᱹ ᱞᱮ ᱠᱷᱚᱡᱚᱜ ᱠᱟᱱᱟ᱾ ᱥᱤᱵᱩ ᱥᱚᱨᱮᱱ ᱥᱟᱶᱛᱮ ᱟᱵᱚ ᱥᱟᱱᱛᱟᱲ ᱥᱚᱢᱟᱡᱽ ᱨᱮᱭᱟᱜ ᱞᱮ ᱚᱯᱚᱢᱟᱱ ᱟᱠᱟᱫᱟ᱾ ᱱᱚᱣᱟ ᱵᱷᱤᱰᱤᱭᱳ ᱛᱟᱞᱟᱛᱮ ᱟᱞᱮ ᱢᱟᱹᱯᱷᱤ ᱞᱮ ᱠᱷᱚᱡᱚᱜ ᱠᱟᱱᱟ᱾ ᱡᱟᱦᱟᱸ ᱱᱚᱣᱟ ᱵᱷᱤᱰᱤᱭᱳ ᱯᱮ ᱧᱮᱞ ᱠᱮᱫᱟ, ᱱᱤᱭᱟᱹ ᱜᱤᱧ ᱢᱮᱱᱟ ᱡᱮ ᱱᱚᱝᱠᱟ ᱵᱟᱵᱚ ᱜᱟᱹᱞᱛᱤᱭᱟ, ᱪᱮᱫᱟᱜ ᱥᱮ ᱢᱤᱫᱴᱮᱱ ᱩᱱᱤ ᱫᱚ ᱫᱤᱥᱚᱢ ᱜᱩᱨᱩ ᱥᱤᱵᱩ ᱥᱚᱨᱮᱱ ᱛᱟᱦᱮᱸ ᱠᱟᱱᱟ, ᱢᱤᱫᱴᱮᱱ ᱢᱚᱡᱽ ᱦᱚᱲ ᱛᱟᱦᱮᱸ ᱠᱟᱱᱟ᱾ ᱟᱨ ᱩᱱᱤ ᱫᱚ ᱢᱟᱱᱮ ᱦᱩᱫᱤᱥ ᱫᱟᱲᱮᱭᱟᱜ ᱠᱟᱱᱟ ᱯᱮ, ᱥᱤᱵᱩ ᱥᱚᱨᱮᱱ ᱫᱚ ᱡᱚᱛᱚ ᱦᱚᱲ ᱨᱮᱱ ᱦᱚᱲ ᱛᱟᱦᱮᱸ ᱠᱟᱱᱟ, ᱟᱨ ᱢᱤᱫᱴᱮᱱ ᱟᱯᱮ ᱯᱮ ᱨᱟᱹᱥᱠᱟᱹ ᱮᱱᱟ, ᱢᱤᱫᱴᱮᱱ ᱱᱚᱣᱟ ᱫᱚ ᱟᱹᱰᱤ ᱜᱟᱞᱟᱛ ᱯᱮ ᱯᱷᱟᱭᱞᱟᱣ ᱠᱮᱫᱟ᱾ ᱛᱚ ᱱᱤᱭᱟᱹ ᱜᱤᱧ ᱢᱮᱱᱟ, ᱤᱠᱟᱹ ᱯᱮ ᱠᱚᱭᱮᱱ, ᱛᱚ ᱥᱟᱶᱛᱮ ᱡᱟᱦᱟᱸᱭ ᱠᱚᱜᱮ ᱵᱚᱭᱦᱟ ᱠᱚᱜᱮ ᱱᱤᱭᱟᱹ ᱫᱚ ᱱᱤᱭᱟᱹᱧ ᱢᱮᱱᱟ, ᱡᱮᱢᱚᱱ ᱱᱚᱝᱠᱟ ᱵᱷᱤᱰᱤᱭᱳ, ᱵᱟᱹᱲᱤᱡ ᱵᱷᱤᱰᱤᱭᱳ ᱵᱟᱵᱚ ᱵᱮᱱᱟᱣᱟ᱾ ᱛᱚ ᱵᱷᱤᱰᱤᱭᱳ ᱵᱮᱱᱟᱣ ᱞᱟᱦᱟ ᱨᱮ ᱛᱷᱚᱲᱟ ᱵᱚᱱ ᱦᱩᱫᱤᱥ ᱢᱟ, ᱡᱟᱦᱟᱸᱭ ᱜᱮ ᱵᱚᱞᱮ ᱱᱚᱝᱠᱟ ᱫᱚ ᱵᱟᱝ ᱥᱮ ᱵᱟᱹᱲᱤᱡ ᱜᱮᱭᱟ ᱥᱮ ᱦᱟᱱᱠᱟ ᱜᱮᱭᱟ, ᱦᱩᱫᱤᱥ ᱨᱮ ᱵᱚᱱ ᱵᱷᱤᱰᱤᱭᱳ ᱵᱮᱱᱟᱣ ᱞᱟᱹᱜᱤᱫ᱾ ᱪᱮᱫᱟᱜ ᱥᱮ ᱟᱢ ᱫᱚ ᱢᱟᱱᱮ ᱡᱟᱦᱟᱸ ᱨᱮᱜᱮᱢ ᱟᱯᱞᱳᱰᱟ, ᱢᱤᱫ ᱦᱚᱲ ᱫᱚ ᱵᱟᱠᱚ ᱧᱮᱞ ᱢᱮᱭᱟ, ᱪᱮᱫᱟᱜ ᱥᱮ ᱵᱷᱟᱭᱨᱟᱞ ᱞᱮᱱᱠᱷᱟᱱ ᱫᱚ ᱦᱟᱡᱟᱨ ᱦᱟᱡᱟᱨ ᱦᱚᱲ ᱠᱚ ᱧᱮᱞ ᱢᱮᱭᱟ, ᱜᱚᱴᱟ ᱫᱮᱥ ᱵᱤᱫᱮᱥ ᱨᱮᱱ ᱦᱚᱲ ᱠᱚ ᱧᱮᱞ ᱢᱮᱭᱟ᱾ ᱛᱚ ᱚᱱᱟ ᱠᱷᱟᱹᱛᱤᱨ ᱤᱧ ᱢᱮᱱᱟ, ᱤᱧᱟᱹᱜ ᱵᱷᱤᱰᱤᱭᱳ ᱧᱮᱞ ᱠᱟᱛᱮ ᱛᱷᱚᱲᱟ ᱜᱟᱱ ᱦᱚᱲ ᱠᱚ ᱵᱩᱡᱷᱟᱹᱣ ᱛᱟᱵᱚᱱ ᱯᱮ᱾ ᱢᱟ ᱛᱚᱵᱮ ᱤᱧ ᱥᱮᱫ ᱠᱷᱚᱱ ᱡᱚᱦᱟᱨ᱾